ᱡᱚᱛᱚ ᱠᱚ, ᱟᱨ ᱛᱤᱦᱤᱧ ᱟᱞᱮ ᱪᱟᱞᱟᱜ ᱠᱟᱱᱟᱞᱮ ᱛᱟᱞᱮ ᱡᱚᱢ᱾ ᱛᱚ ᱢᱚᱴᱟᱢᱩᱴᱤ ᱱᱤᱛᱚᱜ ᱵᱟᱡᱟᱜ ᱠᱟᱱᱟ ᱠᱚᱴᱟ ᱵᱟᱡᱟᱜ ᱠᱟᱱᱟ? ᱛᱚ 10:30 ᱵᱟᱡᱟᱜ ᱠᱟᱱᱟ᱾ ᱟᱨ ᱟᱞᱮ ᱛᱟᱲᱟᱢ ᱠᱟᱫᱟᱞᱮ, ᱚᱠᱟ ᱥᱮᱫ ᱧᱮᱞ ᱦᱩᱭᱩᱜᱼᱟ ᱛᱟᱞᱮ ᱢᱮᱱᱟᱜᱼᱟ ᱥᱮ ᱵᱟᱹᱱᱩᱜᱼᱟ᱾ ᱛᱚ ᱪᱚᱞᱚ ᱟᱯᱮ ᱦᱚᱸ ᱟᱞᱮ ᱥᱟᱞᱟᱜ ᱛᱟᱞᱮ ᱡᱚᱢ᱾ ᱛᱟᱞᱮ ᱫᱟᱨᱮ ᱢᱮᱱᱟᱜ ᱟᱠᱟᱫᱟ᱾ ᱛᱚ ᱱᱚᱣᱟ ᱞᱟᱦᱟᱨᱮ ᱱᱚᱜᱼᱚᱭ ᱛᱟᱞᱮ ᱫᱟᱨᱮ ᱞᱟᱛᱟᱨ ᱨᱮ ᱦᱮᱡ ᱠᱟᱱᱟᱞᱮ ᱡᱚᱛᱚ ᱦᱚᱲ᱾ ᱱᱚᱣᱟ ᱢᱤᱫ ᱠᱟᱸᱫᱷᱤ ᱜᱮᱫ ᱦᱩᱭᱩᱜᱼᱟ᱾ ᱟᱨ ᱡᱚᱛᱚ ᱦᱚᱲ ᱦᱮᱡ ᱠᱟᱱᱟᱞᱮ᱾ ᱟᱨ ᱯᱩᱨᱟᱹ ᱢᱚᱴᱟᱢᱩᱴᱤ ᱫᱚᱢᱮ ᱥᱤᱛᱩᱝ ᱫᱟᱭ᱾ ᱟᱨ ᱱᱚᱣᱟ ᱛᱟᱞᱮ ᱨᱮ, ᱢᱟᱱᱮ ᱛᱟᱞᱮ ᱫᱟᱨᱮ, ᱟᱨ ᱛᱟᱞᱮ ᱫᱤᱭᱮ ᱦᱩᱭᱩᱜᱚᱜᱼᱟ, ᱢᱟᱱᱮ ᱢᱟᱜ ᱛᱮ, ᱱᱤᱛᱚᱜ ᱢᱟᱜ ᱤᱭᱟᱹᱭ ᱫᱟᱭ, ᱱᱚᱱᱛᱮ ᱟᱹᱜᱩᱭ ᱫᱟᱭ᱾ ᱢᱟᱜ ᱛᱤᱸᱜᱩ ᱦᱩᱭᱩᱜᱼᱟ, ᱛᱤᱸᱜᱩ ᱠᱟᱛᱮ ᱟᱨ ᱫᱮᱡ ᱦᱩᱭᱩᱜᱼᱟ, ᱫᱮᱡ ᱠᱟᱛᱮ ᱠᱟᱸᱫᱷᱤ ᱜᱮᱫ ᱦᱩᱭᱩᱜᱼᱟ᱾ ᱛᱚ ᱪᱚᱞᱚ, ᱱᱚᱜᱼᱚᱭ ᱢᱟᱜ ᱛᱤᱸᱜᱩ ᱦᱩᱭᱩᱜ ᱠᱟᱱᱟ᱾ ᱢᱟ ᱴᱷᱮᱞᱟᱣ ᱢᱮ, ᱴᱷᱮᱞᱟᱣ ᱢᱮ᱾ ᱫᱮᱡᱚᱜ ᱦᱩᱭᱩᱜ ᱠᱟᱱᱟ, ᱤᱧ ᱠᱟᱠᱩ ᱫᱟᱨᱮ ᱨᱮ ᱫᱮᱡ ᱮᱱᱟᱭ᱾ ᱟᱨ ᱱᱤᱛᱚᱜ ᱜᱮᱫ ᱦᱩᱭᱩᱜᱼᱟ ᱛᱟᱞᱮ ᱠᱟᱸᱫᱷᱤ ᱟᱨ ᱡᱚᱢ ᱦᱩᱭᱩᱜᱼᱟ᱾ ᱢᱤᱫᱴᱟᱝ ᱠᱟᱸᱫᱷᱤ ᱮᱠᱴᱩ ᱯᱚᱨᱮ ᱱᱚᱜᱼᱚᱭ ᱧᱮᱞ ᱫᱟᱯᱮ ᱛᱚ, ᱢᱤᱫᱴᱟᱝ ᱠᱟᱸᱫᱷᱤ ᱟᱹᱜᱩ ᱦᱩᱭᱱᱟ᱾ ᱟᱨ ᱱᱤᱛᱚᱜ ᱫᱟᱨᱮ ᱨᱮ ᱫᱮᱡ ᱠᱟᱱᱟᱭ ᱤᱧ ᱠᱟᱠᱩ᱾ ᱟᱨ ᱛᱤᱭᱳᱜ ᱫᱟᱭ, ᱡᱩᱫᱤ ᱵᱷᱟᱜᱮ ᱵᱩᱡᱩᱜᱼᱟ ᱛᱟᱦᱚᱞᱮ ᱟᱵᱟᱨ ᱡᱚᱢ ᱦᱩᱭᱩᱜᱼᱟ᱾ ᱟᱨ ᱴᱮᱥᱴ ᱠᱟᱛᱮ ᱧᱮᱞᱤᱧ᱾ ᱵᱤᱥᱚᱭ ᱠᱟᱱᱟ ᱱᱚᱣᱟ ᱛᱟᱞᱮ ᱢᱟᱱᱮ ᱦᱟᱲᱟᱢ ᱠᱟᱱᱟ, ᱢᱟᱱᱮ ᱵᱷᱤᱛᱤᱨ ᱨᱮ ᱥᱩᱯᱟᱹᱨᱤ ᱦᱩᱭ ᱠᱟᱱᱟ᱾ ᱟᱨ ᱱᱚᱣᱟ ᱢᱟᱱᱮ ᱥᱚᱠᱛᱚ ᱜᱮᱭᱟ, ᱡᱚᱢ ᱵᱟᱝ ᱜᱟᱱᱚᱜᱼᱟ᱾ ᱛᱚ ᱠᱚᱪᱤ ᱛᱟᱞᱮ, ᱚᱠᱟᱨᱮ ᱠᱚᱪᱤ ᱛᱟᱞᱮ ᱧᱮᱞ ᱟᱞᱮ, ᱢᱟᱱᱮ ᱟᱨᱚ ᱪᱟᱞᱟᱜ ᱠᱟᱱᱟᱞᱮ ᱚᱠᱟᱨᱮ ᱢᱮᱱᱟᱜᱼᱟ ᱚᱱᱟ ᱥᱚᱱᱫᱷᱟᱱ ᱨᱮ᱾ ᱪᱚᱞᱚ᱾ ᱰᱟᱝ ᱜᱚᱜ ᱠᱟᱛᱮ ᱪᱟᱞᱟᱜ ᱠᱟᱱᱟᱞᱮ ᱟᱨᱚ ᱮᱴᱟᱜ ᱫᱟᱨᱮ, ᱮᱴᱟᱜ ᱫᱟᱨᱮ ᱪᱟᱞᱟᱜ ᱠᱟᱱᱟᱞᱮ, ᱠᱟᱨᱚᱱ ᱱᱚᱣᱟ ᱛᱟᱞᱮ ᱥᱚᱠᱛᱚ ᱠᱟᱱᱟ ᱵᱷᱤᱛᱤᱨ ᱨᱮ᱾ ᱱᱚᱣᱟ ᱛᱟᱞᱮ ᱫᱟᱨᱮ ᱨᱮ ᱫᱮᱡ ᱦᱩᱭᱩᱜ ᱠᱟᱱᱟ᱾ ᱡᱩᱫᱤ ᱱᱚᱣᱟ ᱵᱷᱟᱜᱮ ᱜᱮᱭᱟ, ᱛᱟᱦᱞᱮ ᱡᱚᱢ ᱦᱩᱭᱩᱜᱼᱟ ᱱᱚᱰᱮ ᱜᱮ᱾ ᱱᱚᱣᱟ ᱫᱟᱨᱮ ᱦᱚᱸ ᱥᱮᱢ ᱚᱵᱚᱥᱛᱷᱟ, ᱥᱩᱯᱟᱹᱨᱤ ᱠᱟᱱᱟ ᱵᱷᱤᱛᱤᱨ ᱨᱮ, ᱢᱟᱱᱮ ᱯᱩᱨᱟᱹ ᱥᱚᱠᱛᱚ ᱠᱟᱱᱟ᱾ ᱧᱮᱞ ᱯᱮ ᱠᱷᱮᱡᱩᱨ ᱫᱟᱨᱮ, ᱠᱷᱮᱡᱩᱨ ᱟᱹᱣᱨᱤ ᱵᱤᱞᱤᱜᱼᱟ᱾ ᱡᱩᱫᱤ ᱟᱵᱟᱨ ᱵᱤᱞᱤᱜᱼᱟ, ᱛᱟᱦᱞᱮ ᱠᱷᱮᱡᱩᱨ ᱡᱚᱢ ᱦᱤᱡᱩᱜ ᱦᱩᱭᱩᱜᱼᱟ᱾ ᱜᱮ ᱦᱩᱭᱩᱜ ᱠᱟᱱᱟ, ᱡᱚᱢ ᱦᱩᱭᱩᱜᱼᱟ᱾ ᱦᱩᱭᱩᱜ ᱠᱟᱱᱟ ᱛᱚ, ᱵᱮᱥᱤ ᱫᱚ ᱵᱟᱞᱮ ᱡᱚᱢᱟᱞᱮ, ᱛᱚ ᱞᱟᱡ ᱦᱟᱹᱥᱩᱣᱟ, ᱛᱚ ᱚᱱᱟ ᱠᱷᱟᱹᱛᱤᱨ ᱢᱤᱫᱴᱟᱝ ᱵᱟᱨᱭᱟ ᱴᱮᱥᱴ ᱠᱟᱛᱮ ᱚᱲᱟᱜ ᱪᱟᱞᱟᱜ ᱦᱩᱭᱩᱜᱼᱟ᱾ ᱛᱚ ᱢᱟ ᱛᱚᱵᱮ ᱱᱚᱝᱠᱟ ᱜᱮ, ᱵᱷᱤᱰᱤᱭᱳ ᱡᱩᱫᱤ ᱠᱩᱥᱤ ᱯᱮ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱴᱟᱴᱟ, ᱵᱟᱭ ᱵᱟᱭ᱾